ᱡᱚᱦᱟᱨ ᱜᱮ᱾ ᱤᱧ ᱩᱲᱤᱥᱥᱟ ᱯᱚᱱᱚᱛ ᱠᱷᱚᱱ ᱥᱩᱱᱫᱚᱨ ᱢᱳᱦᱚᱱ᱾ ᱱᱚᱣᱟ ᱫᱚ ᱠᱷᱟᱥ ᱠᱟᱛᱮ ᱟᱵᱚ ᱩᱲᱤᱥᱥᱟ ᱦᱚᱲ ᱞᱟᱹᱜᱤᱫ ᱵᱷᱤᱰᱤᱭᱳ ᱠᱟᱱ ᱛᱟᱵᱚᱱᱟ᱾ ᱵᱚᱛᱚᱨ ᱜᱮ ᱵᱚᱛᱚᱨ ᱦᱤᱡᱩᱜ ᱠᱟᱱᱟ ᱟᱵᱚ ᱟᱹᱫᱤᱢ ᱠᱚ ᱵᱚᱥᱠᱚᱫᱚᱜ ᱞᱟᱹᱜᱤᱫ ᱱᱚᱣᱟ ᱩᱲᱤᱥᱥᱟ ᱯᱚᱱᱚᱛ ᱨᱮ᱾ ᱱᱚᱣᱟ ᱟᱯᱮ ᱛᱟᱵᱚᱱ ᱱᱤᱭᱩᱡᱽ ᱠᱚᱨᱮ ᱯᱮ ᱧᱮᱞᱮᱜᱼᱟ ᱥᱮ ᱵᱟᱝ? ᱤᱧ ᱚᱱᱟ ᱞᱟᱹᱭ ᱥᱟᱱᱟᱧ ᱠᱟᱱᱟ᱾ ᱛᱮᱦᱮᱧᱟᱜ ᱥᱟᱵᱡᱮᱠᱴ ᱫᱚ ᱮᱴᱟᱜ ᱜᱮᱭᱟ᱾ ᱩᱲᱤᱥᱥᱟ ᱯᱚᱱᱚᱛ ᱨᱮ ᱵᱚᱛᱚᱨ ᱜᱮ ᱵᱚᱛᱚᱨ ᱦᱤᱡᱩᱜ ᱠᱟᱱᱟ᱾ ᱟᱹᱫᱤᱵᱟᱹᱥᱤ ᱠᱚ ᱵᱟᱧᱪᱟᱣ ᱞᱟᱹᱜᱤᱫ ᱟᱫᱚ ᱱᱚᱣᱟ ᱫᱷᱟᱹᱨᱛᱤ ᱨᱮ ᱫᱚ ᱪᱚ ᱢᱮᱱᱟᱜ ᱪᱚᱝ ᱵᱟᱹᱱᱩᱜ ᱪᱚᱝ᱾ ᱥᱟᱱᱟᱢ ᱠᱷᱚᱵᱚᱨᱤᱭᱟᱹ ᱯᱟᱥᱱᱟᱣᱤᱭᱟᱹ ᱠᱚ ᱦᱩᱰᱤᱧ ᱦᱩᱰᱤᱧ ᱠᱟᱛᱷᱟ ᱨᱮ, ᱦᱟᱹᱱᱤᱭᱟᱜ ᱠᱟᱛᱷᱟ ᱨᱮ, ᱱᱟᱹᱭᱟᱜ ᱠᱟᱛᱷᱟ ᱨᱮ ᱨᱚᱯᱚᱲ ᱨᱟᱯᱟᱪᱟᱜ ᱢᱟ ᱛᱟᱦᱮᱱ ᱜᱮᱭᱟ, ᱞᱮᱠᱤᱱ ᱚᱱᱟ ᱥᱟᱶᱛᱮ ᱱᱤᱡᱮ ᱵᱟᱧᱪᱟᱣ ᱞᱟᱹᱜᱤᱫ ᱦᱚᱸ ᱩᱭᱦᱟᱹᱨ ᱫᱚᱨᱠᱟᱨᱚᱜ ᱠᱟᱱᱟ᱾ ᱳᱰᱤᱥᱟ ᱥᱚᱨᱠᱟᱨᱟᱜ ᱴᱷᱟᱹᱣᱠᱟᱹ ᱟᱨ ᱵᱟᱝ ᱱᱤᱥᱯᱚᱛᱛᱤ ᱵᱟᱠᱷᱟᱱ ᱜᱚᱞᱟᱱᱰ ᱜᱩᱞᱴᱷᱩ ᱠᱟᱛᱷᱟ ᱫᱚ ᱱᱚᱣᱟᱭ ᱢᱮᱱ ᱠᱮᱜᱼᱟ, ᱵᱤᱨ ᱵᱷᱤᱛᱨᱤ ᱠᱷᱚᱱᱟᱜ ᱥᱟᱱᱟᱢ ᱟᱹᱫᱤᱵᱟᱹᱥᱤ ᱠᱚᱠᱚ ᱚᱪᱚᱜᱚᱜᱼᱟ᱾ ᱡᱟᱦᱟᱸ ᱛᱤᱱᱟᱹᱜ ᱜᱮ ᱵᱩᱨᱩ ᱮᱨᱤᱭᱟ ᱢᱮᱱᱟᱜᱼᱟ, ᱚᱱᱟ ᱠᱚᱨᱮ ᱠᱷᱚᱱᱟᱜ ᱥᱟᱱᱟᱢ ᱟᱹᱫᱤᱵᱟᱹᱥᱤ ᱫᱚᱠᱚ ᱚᱪᱚᱜᱚᱜᱼᱟ᱾ ᱟᱹᱛᱩ ᱫᱤᱥᱚᱢ ᱛᱟᱠᱚ ᱨᱟᱹᱯᱩᱫᱚᱜᱼᱟ, ᱟᱯᱟᱱ ᱟᱹᱯᱤᱱ ᱡᱟᱦᱟᱸ ᱥᱮᱫ ᱨᱮᱠᱚ ᱪᱟᱞᱟᱣ ᱦᱚᱪᱚᱣᱟᱱ᱾ ᱱᱟᱢᱵᱟᱨ 1᱾ ᱱᱟᱢᱵᱟᱨ 2 ᱦᱩᱭᱩᱜ ᱠᱟᱱᱟ, ᱥᱚᱨᱠᱟᱨ ᱱᱚᱣᱟᱭ ᱢᱮᱱᱮᱜᱼᱟ, ᱱᱚᱣᱟᱭ ᱴᱷᱟᱹᱣᱠᱟᱹᱭᱮᱜᱼᱟ, ᱠᱟᱹᱨᱠᱷᱟᱱᱟ ᱧᱩᱛᱩᱢ ᱛᱮ ᱡᱟᱦᱟᱸ ᱮᱨᱤᱭᱟ ᱨᱮ ᱠᱟᱹᱨᱠᱷᱟᱱᱟᱭ ᱞᱟᱜᱟᱣ ᱵᱟᱹᱭᱥᱟᱹᱣᱼᱟ, ᱚᱸᱰᱮ ᱠᱷᱚᱱ ᱫᱚ ᱡᱟᱦᱟᱸ ᱛᱤᱱᱟᱹᱜ ᱜᱮ ᱟᱹᱛᱩ ᱫᱤᱥᱚᱢ ᱢᱮᱱᱟᱜᱼᱟ, ᱥᱟᱱᱟᱢ ᱟᱹᱫᱤᱢ ᱠᱚ ᱟᱯᱮ ᱫᱚ ᱥᱟᱦᱟ ᱡᱚᱝ ᱯᱮ ᱟᱹᱛᱩ ᱫᱤᱥᱚᱢ ᱠᱷᱚᱱ ᱫᱚ᱾ ᱪᱮᱠᱟᱛᱮ ᱱᱚᱣᱟ ᱫᱚ ᱨᱟᱹᱯᱩᱫᱚᱜᱼᱟ, ᱟᱯᱮᱭᱟᱜ ᱚᱲᱟᱜ ᱫᱩᱣᱟᱹᱨ ᱨᱟᱹᱯᱩᱫᱚᱜᱼᱟ, ᱟᱯᱮᱭᱟᱜ ᱢᱟᱹᱡᱷᱤ ᱛᱷᱟᱱ ᱨᱟᱹᱯᱩᱫᱚᱜᱼᱟ, ᱟᱯᱮᱭᱟᱜ ᱡᱟᱦᱮᱨ ᱜᱟᱲ ᱨᱟᱹᱯᱩᱫᱚᱜᱼᱟ᱾ ᱱᱟᱢᱵᱟᱨ 2᱾ ᱱᱟᱢᱵᱟᱨ 3 ᱦᱩᱭᱩᱜ ᱠᱟᱱᱟ, ᱵᱩᱨᱩ ᱠᱚᱪᱟ ᱮᱨᱤᱭᱟ ᱠᱚᱨᱮ ᱥᱚᱨᱠᱟᱨ ᱰᱮᱢ ᱮ ᱛᱚᱞᱟ᱾ ᱱᱚᱣᱟ ᱮᱨᱤᱭᱟ ᱨᱮ ᱡᱟᱦᱟᱸ ᱛᱤᱱᱟᱹᱜ ᱟᱹᱫᱤᱢ ᱠᱚᱜᱮ ᱢᱮᱱᱟᱜ ᱟᱠᱟᱫ ᱯᱮ, ᱞᱚᱜᱚᱱ ᱩᱰᱟᱹᱨ ᱡᱚᱝ ᱯᱮ, ᱩᱴᱷᱟᱹᱜ ᱯᱮ, ᱡᱟᱦᱟᱸ ᱥᱮᱫ ᱜᱮ ᱥᱮᱱᱚᱜ ᱯᱮ, ᱪᱮᱠᱟᱛᱮ ᱱᱚᱰᱮ ᱫᱚ ᱥᱚᱨᱠᱟᱨ ᱰᱮᱢ ᱮ ᱛᱚᱞᱟ᱾ ᱱᱚᱣᱟ ᱠᱚ ᱯᱮ ᱟᱸᱡᱚᱢ ᱟᱠᱟᱫ ᱜᱮᱭᱟ, ᱱᱚᱣᱟ ᱢᱟ ᱦᱩᱭᱩᱜ ᱠᱟᱱ ᱜᱮ᱾ ᱦᱟᱭ ᱨᱮ ᱢᱟᱹᱱᱢᱤ ᱦᱟᱞᱮ ᱰᱟᱞᱮ᱾ ᱟᱨᱦᱚᱸ ᱱᱤᱛᱚᱜ ᱳᱰᱤᱥᱟ ᱥᱚᱨᱠᱟᱨᱟᱜ ᱱᱤᱭᱩᱡᱽ ᱯᱮᱯᱟᱨ ᱨᱮ ᱱᱚᱣᱟ ᱧᱮᱞᱚᱜ ᱠᱟᱱᱟ, ᱳᱰᱤᱥᱟ ᱥᱚᱨᱠᱟᱨᱟᱜ ᱠᱟᱛᱷᱟ ᱱᱤᱭᱩᱡᱽ ᱯᱮᱯᱟᱨ ᱠᱚᱨᱮ ᱧᱮᱞᱚᱜ ᱠᱟᱱᱟ, ᱯᱮᱯᱟᱨ ᱢᱤᱰᱤᱭᱟ ᱦᱩᱭ ᱵᱟᱝ ᱥᱳᱥᱟᱞ ᱢᱤᱰᱤᱭᱟ ᱨᱮ ᱧᱮᱞᱚᱜ ᱠᱟᱱᱟ, ᱟᱹᱫᱤᱵᱟᱹᱥᱤ ᱠᱚᱣᱟᱜ ᱦᱟᱥᱟ ᱥᱚᱨᱠᱟᱨᱮ ᱠᱤᱨᱤᱧᱟ᱾ ᱡᱩᱫᱤ ᱠᱚ ᱨᱩᱣᱟᱹ ᱨᱟᱵᱟᱝᱚᱜᱼᱟ, ᱥᱚᱨᱠᱟᱨᱮ ᱠᱤᱨᱤᱧᱟ᱾ ᱮᱱᱠᱷᱟᱱ ᱚᱱᱟ ᱦᱟᱥᱟ ᱛᱟᱠᱚ ᱥᱮᱯᱴᱤ ᱨᱮ ᱛᱟᱦᱮᱱᱟᱭ ᱢᱮᱱᱮᱜᱼᱟ, ᱱᱤᱨᱟᱯᱚᱫ ᱨᱮ ᱛᱟᱦᱮᱱᱟᱭ ᱢᱮᱱᱮᱜᱼᱟᱭ᱾ ᱤᱧ ᱱᱚᱣᱟ ᱠᱟᱛᱷᱟ ᱚᱠᱟ ᱞᱮᱠᱟ ᱪᱚ ᱯᱮᱲᱛᱟ ᱯᱮᱲᱛᱟᱧ ᱵᱩᱡᱷᱟᱹᱣᱮᱜᱼᱟ᱾ ᱱᱚᱣᱟ ᱠᱟᱛᱷᱟ ᱠᱚ ᱵᱟᱲᱟᱭ ᱠᱟᱛᱮ ᱟᱵᱚ ᱩᱲᱤᱥᱥᱟ ᱯᱚᱱᱚᱛ ᱨᱤᱱ ᱱᱮᱛᱟ ᱠᱚ, ᱢᱚᱱᱛᱨᱤ ᱠᱚ ᱯᱩᱨᱟᱹ ᱥᱟᱭᱞᱮᱱᱴ᱾ ᱵᱤᱨᱳᱫᱷᱤ ᱫᱚᱞ ᱦᱩᱭᱮᱱ ᱟᱨ ᱥᱟᱥᱚᱠ ᱫᱚᱞ ᱦᱩᱭᱮᱱ᱾ ᱢᱟ ᱮᱱᱠᱷᱟᱱ ᱪᱮᱫ ᱵᱚᱱ ᱪᱤᱠᱟᱹᱭᱟ? ᱢᱟ ᱮᱱᱠᱷᱟᱱ ᱪᱮᱫ ᱵᱚᱱ ᱪᱤᱠᱟᱹᱭᱟ? ᱱᱚᱝᱠᱟ ᱜᱮᱵᱚᱱ ᱨᱚᱯᱚᱲᱟ, ᱱᱚᱝᱠᱟ ᱜᱮᱵᱚᱱ ᱱᱮᱭᱟᱣᱟ, ᱪᱮ ᱟᱵᱚ ᱵᱟᱧᱪᱟᱣ ᱞᱟᱹᱜᱤᱫ ᱦᱚᱸ ᱟᱵᱚ ᱵᱩᱫᱷᱤ ᱵᱚ ᱫᱤᱥᱟᱹ ᱵᱚᱱ ᱠᱩᱯᱩᱞᱤᱭᱟ ᱟᱨ ᱵᱚᱱ ᱞᱟᱹᱯᱟᱹᱭᱟ ᱟᱨ ᱦᱚᱲ ᱠᱚᱵᱚᱱ ᱪᱮᱸᱜᱷᱟ ᱪᱮᱛᱟᱣᱱᱟ ᱠᱚᱣᱟ? ᱥᱚᱝᱵᱤᱫᱷᱟᱱ ᱨᱮ ᱯᱮᱥᱟ ᱨᱩᱞ ᱡᱟᱦᱟᱸ ᱢᱮᱱᱟᱜᱼᱟ, ᱱᱚᱣᱟ ᱦᱚᱸ ᱵᱟᱭ ᱠᱟᱹᱢᱤ ᱠᱟᱱ ᱞᱮᱠᱟ ᱦᱚᱸᱧ ᱯᱚᱨᱚᱵᱽ ᱜᱚᱫᱟ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱢᱮᱱᱟᱜᱼᱟ, ᱱᱚᱣᱟ ᱦᱚᱸ ᱵᱟᱭ ᱠᱟᱹᱢᱤ ᱠᱟᱱ ᱞᱮᱠᱟᱧ ᱯᱚᱨᱚᱵᱽ ᱜᱚᱫᱟ᱾ ᱟᱹᱫᱤᱵᱟᱹᱥᱤ ᱫᱚ ᱱᱚᱣᱟ ᱚᱛ ᱦᱟᱥᱟ ᱨᱤᱱ ᱢᱟᱹᱞᱤᱠ ᱠᱟᱱᱟ ᱠᱚ ᱢᱮᱱᱛᱮ ᱱᱚᱣᱟ ᱥᱚᱨᱠᱟᱨ ᱦᱚᱸᱭ ᱢᱮᱱᱮᱜᱼᱟ, ᱥᱚᱝᱵᱤᱫᱷᱟᱱ ᱨᱮᱦᱚᱸ ᱚᱞ ᱟᱠᱟᱱᱟ, ᱱᱚᱣᱟ ᱦᱚᱸ ᱵᱟᱭ ᱠᱟᱹᱢᱤ ᱠᱟᱱ ᱞᱮᱠᱟᱧ ᱯᱚᱨᱚᱵᱽ ᱜᱚᱫᱟ᱾ ᱦᱟᱭ ᱨᱮ ᱟᱹᱫᱤᱵᱟᱹᱥᱤ ᱥᱚᱨᱠᱟᱨᱟᱜ ᱠᱟᱞᱚᱭ ᱪᱷᱚᱵᱤ ᱛᱮ ᱱᱤᱛᱚᱜ ᱢᱟᱠᱚ ᱜᱟᱹᱨᱩ ᱜᱷᱟᱱᱴᱩ ᱪᱟᱵᱟᱭᱮᱱᱟ, ᱱᱤᱛᱚᱜ ᱪᱮᱫ ᱵᱚᱱ ᱪᱤᱠᱟᱹᱭᱟ? ᱥᱚᱨᱠᱟᱨᱟᱜ ᱠᱟᱞᱚᱭ ᱪᱷᱚᱵᱤ ᱛᱮᱵᱚᱱ ᱛᱚᱞ ᱜᱟᱹᱨᱩ ᱜᱷᱟᱱᱴᱟᱣᱮᱱᱟ ᱵᱤᱸᱫᱤ ᱜᱟᱱᱟᱜ ᱞᱮᱠᱟ᱾ ᱡᱟᱦᱟᱸ ᱞᱮᱠᱟ ᱛᱮᱜᱮ ᱟᱢ ᱫᱚ ᱟᱹᱫᱤᱢᱮᱢ ᱥᱟᱦᱟ ᱡᱚᱝᱟ᱾ ᱡᱩᱫᱤ ᱥᱚᱨᱠᱟᱨ ᱱᱚᱣᱟᱭ ᱴᱷᱟᱹᱣᱠᱟᱹ ᱠᱮᱭᱟ ᱟᱹᱫᱤᱢ ᱠᱚᱣᱟᱜ ᱦᱟᱥᱟ ᱥᱚᱨᱠᱟᱨᱮ ᱠᱤᱨᱤᱧᱟ ᱢᱮᱱᱛᱮ, ᱮᱱᱠᱷᱟᱱ ᱡᱳᱨ ᱡᱚᱵᱚᱨᱫᱚᱥ ᱦᱚᱸᱭ ᱠᱤᱨᱤᱧ ᱫᱟᱲᱮᱭᱟᱜᱼᱟ᱾ ᱨᱩᱣᱟᱹᱜ ᱨᱟᱵᱟᱝ ᱠᱷᱟᱱᱮᱢ ᱠᱚᱢ ᱛᱮ ᱠᱤᱨᱤᱧᱟᱭ, ᱟᱨ ᱯᱟᱪᱷᱮ ᱪᱚᱝ ᱟᱰᱟᱱᱤ ᱟᱢᱵᱟᱱᱤ ᱚᱱᱟ ᱚᱛ ᱦᱟᱥᱟᱭ ᱮᱢᱟ ᱠᱚᱣᱟ᱾ ᱦᱟᱭ ᱨᱮ ᱟᱹᱫᱤᱵᱟᱹᱥᱤ, ᱟᱢ ᱫᱚ ᱵᱤᱸᱫᱤ ᱜᱟᱱᱟᱜ ᱞᱮᱠᱟᱢ ᱛᱚᱞ ᱮᱱᱟ ᱥᱚᱨᱠᱟᱨᱟᱜ ᱠᱟᱞᱚᱭ ᱪᱷᱚᱵᱤ ᱛᱮ᱾ ᱱᱚᱣᱟ ᱠᱟᱞᱚᱭ ᱪᱷᱚᱵᱤ ᱠᱷᱚᱱ ᱢᱟᱠᱚ ᱵᱟᱧᱪᱟᱣ ᱢᱮ ᱨᱮᱭᱟᱜ ᱠᱟᱛᱷᱟ ᱩᱱᱠᱩ ᱱᱮᱛᱟ ᱠᱚ, ᱢᱚᱱᱛᱨᱤ ᱠᱚ, ᱡᱟᱦᱟᱸᱭ ᱵᱷᱳᱴ ᱠᱚᱭ ᱠᱚ, ᱡᱟᱦᱟᱸᱭ ᱵᱷᱳᱴ ᱠᱚᱭ ᱠᱚ ᱟᱹᱛᱩ ᱟᱹᱜᱩ ᱠᱤᱨᱤᱧ ᱠᱚᱣᱟ᱾ ᱩᱱᱠᱩ ᱱᱮᱛᱟ ᱱᱚᱣᱟ ᱨᱚᱲ ᱵᱟᱝ ᱠᱚ ᱴᱤᱠᱤᱴ, ᱵᱟᱝ ᱫᱚ ᱯᱟᱨᱴᱤ ᱠᱷᱚᱱ ᱠᱚ ᱚᱪᱚᱜ ᱠᱚ᱾ ᱡᱟᱦᱟᱸ ᱯᱟᱨᱴᱤ ᱫᱟᱲᱮ ᱩᱱᱤ ᱢᱟᱭ ᱠᱟᱱ, ᱟᱢᱟᱜ ᱵᱚᱭᱦᱟ ᱡᱩᱫᱤ ᱟᱢᱟᱜ ᱞᱮᱠᱟᱭ ᱨᱚᱲᱟ, ᱵᱟᱲᱟᱭ ᱠᱟᱜ ᱢᱮ, ᱦᱤᱞᱠᱤ ᱠᱟᱱᱟ, ᱟᱡᱟᱜ ᱵᱮᱱᱤᱯᱷᱤᱴ ᱞᱟᱹᱜᱤᱫ ᱮ ᱨᱚᱲᱟ, ᱚᱱᱟ ᱯᱟᱨᱴᱤ ᱵᱮᱱᱤᱯᱷᱤᱴ ᱞᱟᱹᱜᱤᱫ ᱮ ᱨᱚᱲᱟ, ᱵᱮᱱᱤᱯᱷᱤᱴ ᱞᱟᱹᱜᱤᱫ ᱮ ᱨᱚᱲᱟ᱾ ᱟᱯᱮ ᱴᱷᱮᱱᱤᱧ ᱪᱟᱞ ᱠᱟᱜ ᱠᱟᱱᱟ, ᱢᱟ ᱵᱚᱱ ᱢᱟ ᱩᱭᱦᱟᱹᱨ ᱢᱟ, ᱪᱮᱫ ᱞᱮᱠᱟ ᱵᱚᱱ ᱵᱟᱧᱪᱟᱣᱟ᱾